ᱡᱚᱦᱟᱨ ᱥᱟᱞᱟᱜ ᱤᱧ ᱱᱚᱣᱟ ᱵᱷᱤᱰᱤᱭᱳᱧ ᱟᱨᱟᱢᱵᱚᱭᱮᱫᱟ᱾ ᱢᱟ ᱛᱚᱵᱮ ᱥᱟᱱᱟᱢ ᱠᱚ ᱵᱟᱰᱟᱭ ᱦᱚᱪᱚ ᱞᱟᱹᱜᱤᱫ᱾ ᱪᱟᱞᱟᱣᱮᱱ 18ᱭ ᱢᱟᱨᱪ ᱫᱤᱞᱤᱯ ᱥᱚᱨᱮᱱ ᱟᱨ ᱥᱩᱠᱩᱢᱟᱨ ᱟᱨ ᱟᱹᱭᱩᱨ ᱛᱮ ᱡᱟᱦᱟᱸ ᱢᱟᱞᱫᱟ ᱨᱮ ᱨᱮᱞᱤ ᱥᱚᱵᱷᱟ ᱦᱩᱭ ᱞᱮᱱᱟ, ᱚᱱᱟ ᱥᱚᱵᱷᱟ ᱨᱮ ᱡᱟᱦᱟᱸ ᱠᱤᱱ ᱜᱟᱞᱚᱪ ᱠᱟᱫᱟ ᱵᱟ ᱡᱟᱦᱟᱸ ᱠᱤᱱ ᱨᱚᱲ ᱠᱟᱫᱟ, ᱚᱱᱟ ᱥᱚᱵᱷᱟ ᱠᱷᱚᱱ ᱵᱟᱰᱟᱭ ᱧᱟᱢᱚᱜ ᱠᱟᱱᱟ, ᱥᱟᱱᱛᱟᱲ ᱟᱜ ᱨᱮᱦᱮᱫ ᱫᱚ, ᱥᱟᱱᱛᱟᱲᱟᱜ ᱨᱮᱦᱮᱫ ᱫᱚ ᱫᱟᱜ ᱠᱤᱱ ᱫᱩᱞᱟᱜ ᱠᱟᱱᱟ, ᱱᱚᱣᱟ ᱜᱮ ᱯᱨᱚᱢᱟᱱ ᱮᱱᱟ᱾ ᱥᱟᱱᱛᱟᱲ ᱜᱟᱲᱟ ᱠᱚᱣᱟᱜ ᱨᱮᱦᱮᱫ ᱨᱮ ᱫᱟᱜ ᱠᱤᱱ ᱫᱩᱞᱟᱜ ᱠᱟᱱᱟ, ᱱᱚᱣᱟ ᱜᱮ ᱯᱨᱚᱢᱟᱱ ᱮᱱᱟ ᱟᱨ ᱯᱨᱚᱢᱟᱱ ᱟᱠᱟᱱᱟ᱾ ᱱᱩᱠᱤᱱ ᱡᱩᱫᱤ ᱞᱟᱹᱜᱩ ᱠᱤᱱ ᱛᱟᱦᱮᱱᱟ ᱵᱟ ᱠᱤᱱ ᱟᱹᱭᱩᱨ ᱠᱚᱣᱟ ᱥᱟᱱᱟᱢ ᱡᱟᱦᱮᱨ ᱵᱚᱸᱜᱟ ᱥᱟᱱᱛᱟᱲ ᱠᱚ, ᱛᱟᱦᱚᱞᱮ ᱟᱹᱰᱤ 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 ᱪᱮᱛᱟᱱ ᱥᱮᱱ ᱞᱟᱦᱟ ᱪᱟᱞᱟᱜᱼᱟ᱾ ᱞᱟᱦᱟ ᱪᱟᱞᱟᱜᱼᱟ᱾ ᱢᱟᱹᱡᱷᱤ ᱢᱟᱰᱣᱟ, ᱢᱟᱹᱡᱷᱤ ᱢᱚᱦᱚᱞ ᱟᱨ ᱮᱴᱟᱜ ᱮᱴᱟᱜ ᱡᱟᱦᱟᱸ ᱥᱚᱝᱜᱚᱴᱷᱚᱱ ᱠᱚ ᱢᱮᱱᱟᱜᱼᱟ, ᱱᱩᱠᱩ ᱥᱚᱝᱜᱚᱴᱷᱚᱱ ᱫᱚ ᱵᱤᱵᱷᱮᱫ ᱜᱮ ᱟᱨ ᱵᱤᱵᱷᱮᱫ ᱜᱮ ᱥᱨᱤᱥᱴᱤᱭ ᱫᱟᱠᱚ᱾ ᱥᱟᱱᱛᱟᱲ ᱢᱤᱫ ᱨᱮᱱᱟᱝ ᱵᱟᱝ ᱠᱚ ᱠᱟᱹᱢᱤᱭᱮᱫᱟ᱾ ᱠᱟᱹᱢᱤ ᱫᱚ ᱱᱚᱝᱠᱟ ᱠᱚ ᱠᱟᱹᱢᱤᱭᱮᱫᱟ, ᱱᱩᱭ ᱫᱚ ᱯᱟᱨᱜᱟᱱᱟ ᱢᱚᱦᱚᱞ, ᱱᱩᱭ ᱫᱚ ᱤᱭᱩᱯᱷᱟᱭ ᱢᱚᱦᱚᱞ, ᱟᱨᱦᱚᱸ ᱠᱚᱞᱞᱟᱱ ᱥᱚᱢᱤᱛᱤ ᱢᱚᱦᱚᱞ, ᱟᱨᱦᱚᱸ ᱢᱮᱱᱟᱜ ᱠᱚᱣᱟ ᱟᱹᱫᱤᱵᱟᱹᱥᱤ ᱥᱩᱥᱟᱹᱨ ᱜᱟᱶᱛᱟ ᱢᱚᱦᱚᱞ᱾ ᱱᱩᱠᱩ ᱡᱷᱚᱛᱚ ᱜᱮ ᱥᱚᱢᱟᱡᱽ ᱨᱮᱱᱟᱝ ᱠᱚ ᱠᱟᱹᱢᱤ ᱨᱮᱱᱟᱝ ᱠᱚ ᱪᱮᱥᱴᱟᱭᱮᱫᱟ᱾ ᱢᱮᱱᱠᱷᱟᱱ ᱤᱥᱩ ᱫᱚ ᱢᱤᱫᱴᱤᱡ ᱤᱥᱩ ᱱᱤᱭᱮ ᱫᱚ ᱵᱟᱝ ᱠᱚ ᱛᱟᱲᱟᱢ ᱮᱫᱟ᱾ ᱩᱱᱤᱭᱟᱝ ᱤᱥᱩ ᱟᱞᱟᱫᱟ, ᱱᱩᱭᱟᱜ ᱤᱥᱩ ᱟᱞᱟᱫᱟ, ᱦᱟᱹᱱᱤᱭᱟᱜ ᱤᱥᱩ ᱟᱞᱟᱫᱟ, ᱚᱱᱠᱟ ᱛᱮ ᱠᱚ ᱞᱟᱦᱟᱜ ᱠᱟᱱᱟ᱾ ᱤᱧ ᱫᱚ ᱢᱮᱱᱫᱟᱹᱧ, ᱡᱟᱦᱟᱸ ᱟᱹᱫᱤᱵᱟᱹᱥᱤ ᱥᱟᱱᱛᱟᱲ ᱠᱚ ᱢᱤᱫ ᱦᱚᱨᱛᱮ ᱢᱤᱫ ᱨᱟᱦᱟᱛᱮ ᱡᱩᱫᱤ ᱵᱚᱱ ᱛᱟᱲᱟᱢᱟ, ᱥᱟᱱᱟᱢ ᱥᱚᱝᱜᱚᱴᱷᱚᱱ ᱜᱮ, ᱥᱟᱱᱟᱢ ᱠᱟᱥ ᱨᱮᱱ ᱜᱮ ᱡᱩᱫᱤ ᱢᱤᱫ ᱦᱚᱨᱛᱮ, ᱢᱤᱫ ᱠᱟᱥ ᱛᱮ, ᱢᱤᱫ ᱦᱚᱨ ᱛᱮᱵᱚᱱ ᱛᱟᱲᱟᱢ ᱠᱷᱟᱱ, ᱚᱱᱟ ᱨᱮᱱᱟᱜ ᱫᱟᱲᱮ ᱫᱚ ᱡᱩᱫᱟᱹ ᱜᱮ ᱵᱩᱡᱩᱜᱼᱟ᱾ ᱪᱮᱫᱟᱜ ᱡᱩᱫᱟᱹ ᱜᱮ ᱵᱩᱡᱩᱜᱼᱟ? ᱠᱟᱨᱚᱱ ᱢᱤᱫ ᱤᱥᱩ ᱫᱚ ᱡᱟᱦᱟᱸ ᱜᱮ ᱦᱩᱭ ᱦᱚᱪᱚᱣᱟᱜ, ᱤᱥᱩ ᱫᱚ ᱯᱟᱨᱛᱷᱚᱠᱠᱚ ᱛᱟᱦᱮᱸ ᱦᱚᱪᱚᱣᱟᱜ, ᱢᱚᱛᱚ ᱯᱟᱨᱛᱷᱚᱠᱠᱚ ᱛᱟᱦᱮᱸ ᱦᱚᱪᱚᱣᱟᱜ, ᱢᱚᱛᱚᱵᱷᱮᱫ ᱛᱟᱦᱮᱸ ᱦᱚᱪᱚᱣᱟᱜ᱾ ᱛᱟᱦᱚᱞᱮ ᱟᱹᱫᱤᱵᱟᱹᱥᱤ ᱩᱛᱱᱟᱹᱣ ᱞᱟᱹᱜᱤᱫ ᱛᱮ ᱡᱩᱫᱤᱢ ᱢᱮᱱ ᱮᱫᱟ, ᱛᱟᱦᱚᱞᱮ ᱥᱟᱱᱟᱢ ᱜᱩᱥᱴᱤ ᱜᱮ ᱢᱤᱫ ᱯᱞᱟᱴᱯᱷᱚᱨᱢ ᱨᱮ, ᱢᱤᱫ ᱪᱟᱛᱚᱢ ᱞᱟᱛᱟᱨ ᱨᱮ ᱥᱮᱴᱮᱨ ᱦᱩᱭᱩᱜ ᱛᱟᱢᱟ᱾ ᱟᱨ ᱢᱤᱫ ᱪᱟᱛᱚᱢ ᱞᱟᱛᱟᱨ ᱨᱮ, ᱢᱤᱫ ᱯᱞᱟᱴᱯᱷᱚᱨᱢ ᱨᱮ ᱵᱟᱢ ᱥᱮᱴᱮᱨ ᱞᱮᱱᱠᱷᱟᱱ, ᱠᱚᱴᱷᱤᱱ ᱨᱮᱱᱟᱝ ᱥᱚᱢᱚᱥᱥᱟ ᱥᱚᱢᱟᱫᱷᱟᱱ ᱵᱟᱢ ᱫᱟᱲᱮᱭᱟᱜᱼᱟ᱾ ᱚᱱᱟᱛᱮ ᱥᱩᱠᱩᱢᱟᱨ ᱥᱚᱨᱮᱱ ᱵᱟ ᱫᱤᱞᱤᱯ, ᱱᱩᱠᱤᱱ ᱡᱟᱦᱟᱸ ᱠᱤᱱ ᱠᱟᱹᱢᱤᱭᱮᱫᱟ, ᱱᱩᱠᱤᱱᱟᱜ ᱠᱟᱹᱢᱤ ᱦᱚᱨᱟ ᱟᱹᱰᱤ ᱱᱟᱯᱟᱭ ᱵᱟ ᱟᱹᱰᱤ ᱯᱩᱥᱴᱟ ᱯᱩᱥᱴᱤ ᱵᱩᱡᱩᱜ ᱠᱟᱱᱟ᱾ ᱵᱟ ᱱᱩᱠᱤᱱ ᱫᱚ ᱥᱟᱱᱛᱟᱲᱟᱜ ᱜᱟᱲᱟ ᱨᱮᱦᱮᱫ ᱨᱮ ᱫᱟᱜ ᱫᱩᱞ ᱠᱤᱱ ᱮᱦᱚᱵ ᱟᱠᱟᱫᱟ᱾ ᱱᱚᱣᱟ ᱜᱟᱲᱟ ᱨᱮᱦᱮᱫ ᱨᱮ ᱫᱟᱜ ᱫᱩᱞ ᱠᱟᱛᱮ ᱡᱚᱠᱤᱱ ᱟᱨᱚ ᱱᱟᱣᱟ ᱛᱮ ᱯᱚᱝᱲᱟᱜᱼᱟ, ᱱᱟᱣᱟ ᱛᱮ ᱦᱟᱨᱟ ᱨᱟᱠᱟᱵᱼᱟ, ᱱᱚᱣᱟ ᱠᱤᱱ ᱪᱮᱥᱴᱟᱭᱮᱫᱟ, ᱱᱚᱣᱟ ᱠᱤᱱ ᱞᱟᱦᱟᱭ ᱞᱟᱹᱜᱤᱫ ᱠᱤᱱ ᱠᱩᱨᱩᱢᱩᱴᱩᱭᱮᱫᱟ᱾ ᱛᱚ ᱢᱮᱱᱫᱟᱹᱧ, ᱢᱤᱫ ᱵᱟᱨ ᱥᱟᱱᱛᱟᱲ ᱦᱚᱲ ᱟᱨ ᱢᱤᱫ ᱵᱟᱨ ᱨᱟᱡᱽᱟᱹᱨᱤ ᱦᱚᱲ ᱱᱩᱠᱤᱱᱟᱜ ᱵᱤᱨᱩᱫᱷ ᱠᱚ ᱨᱚᱲ ᱮᱫᱟ ᱵᱟ ᱠᱟᱛᱷᱟ ᱠᱚ ᱯᱟᱥᱱᱟᱣ ᱮᱫᱟ ᱵᱷᱤᱰᱤᱭᱳ ᱢᱟᱫᱽᱫᱷᱚᱢ ᱫᱤᱭᱮ ᱵᱟ ᱯᱷᱮᱥᱵᱩᱠ ᱢᱟᱫᱽᱫᱷᱚᱢ ᱫᱤᱭᱮ, ᱥᱳᱥᱟᱞ ᱢᱤᱰᱤᱭᱟ ᱨᱮ ᱯᱟᱥᱱᱟᱣ ᱮᱫᱟ ᱠᱚ᱾ ᱚᱱᱟᱛᱮ ᱢᱮᱛᱟᱯᱮ ᱠᱟᱹᱱᱟᱹᱧ, ᱟᱯᱮ ᱫᱚ ᱵᱷᱤᱰᱤᱭᱳ ᱢᱟᱫᱽᱫᱷᱚᱢ ᱛᱮ ᱥᱮ ᱥᱳᱥᱟᱞ ᱢᱟᱫᱽᱫᱷᱚᱢ ᱛᱮ ᱡᱟᱦᱟᱸ ᱜᱮ ᱯᱟᱥᱱᱟᱣ ᱯᱮ, ᱱᱩᱠᱤᱱᱟᱜ ᱠᱩᱨᱩᱢᱩᱴᱩ ᱛᱮ ᱡᱟᱦᱟᱸ ᱜᱮ ᱧᱮᱞ ᱧᱟᱢ ᱠᱟᱱᱟ ᱵᱟ ᱱᱚᱢᱩᱱᱟ ᱦᱩᱭ ᱠᱟᱱᱟ, ᱚᱱᱟᱛᱮ ᱤᱧ ᱫᱚ ᱟᱹᱰᱤ ᱟᱹᱰᱤᱧ ᱥᱟᱨᱦᱟᱣᱮᱫ ᱠᱤᱱᱟ ᱟᱨ ᱱᱟᱯᱟᱭ ᱤᱧ ᱢᱮᱛᱟ ᱟᱹᱠᱤᱱ ᱠᱟᱱᱟ᱾ ᱦᱟᱯᱮᱱ ᱫᱤᱱ ᱨᱮ ᱟᱨᱦᱚᱸ ᱞᱟᱦᱟ ᱥᱮᱱ ᱠᱤᱱ ᱞᱟᱦᱟᱜ ᱢᱟ, ᱚᱱᱟᱜᱮ ᱟᱥᱟ ᱟᱨᱫᱟᱥ ᱤᱧ ᱪᱟᱞ ᱟᱹᱠᱤᱱ ᱠᱟᱱᱟ᱾ ᱢᱟᱞᱫᱟ ᱵᱟᱡᱟᱨ ᱨᱮ ᱱᱩᱱ ᱢᱟᱨᱟᱝ ᱡᱟᱦᱟᱸ ᱞᱮᱠᱟ ᱜᱮᱠᱤᱱ ᱨᱮᱞᱤ ᱠᱟᱫᱟ ᱵᱟ ᱠᱤᱱ ᱟᱨᱟᱢᱵᱚ ᱠᱟᱫᱟ, ᱮᱦᱚᱵ ᱠᱟᱫᱟ ᱠᱤᱱ, ᱱᱚᱣᱟ ᱠᱷᱚᱱ ᱜᱮ ᱵᱩᱡᱽ ᱧᱟᱢᱚᱜ ᱠᱟᱱᱟ ᱥᱟᱱᱛᱟᱲ ᱠᱚ ᱢᱤᱫ ᱡᱟᱦᱟᱸ ᱜᱟᱰᱟ ᱨᱮᱠᱚ ᱠᱷᱟᱸᱡᱚ ᱟᱠᱟᱱᱟ, ᱚᱱᱟ ᱜᱟᱰᱟ ᱠᱷᱚᱱ ᱠᱚ ᱚᱣᱟᱨ ᱨᱟᱠᱟᱵ ᱠᱤᱱ ᱪᱮᱥᱴᱟᱭᱮᱫᱟ ᱟᱨ ᱪᱮᱥᱴᱟ ᱞᱟᱹᱜᱤᱫ ᱠᱤᱱ ᱛᱟᱲᱟᱢ ᱟᱠᱟᱫᱟ᱾ ᱚᱱᱟᱛᱮ ᱱᱟᱭ ᱱᱟᱭ ᱱᱟᱯᱟᱭ ᱥᱟᱨᱦᱟᱣ ᱟᱨ ᱜᱩᱱᱢᱟᱱ ᱥᱟᱨᱦᱟᱣ ᱮᱢ ᱠᱟᱛᱮ ᱵᱟᱱᱟ ᱦᱚᱲ ᱜᱮ ᱥᱟᱨᱦᱟᱣ ᱮᱢᱟ ᱟᱵᱮᱱ ᱠᱟᱱᱟ᱾ ᱡᱟᱜᱮ ᱤᱧ ᱟᱹᱵᱤᱱᱟᱜ ᱵᱷᱤᱰᱤᱭᱳ ᱧᱮᱞ ᱠᱟᱛᱮ ᱟᱹᱰᱤ ᱱᱟᱯᱟᱭᱤᱧ ᱵᱩᱡᱽ ᱟᱠᱟᱫᱟ, ᱟᱹᱰᱤ ᱱᱟᱯᱟᱭᱤᱧ ᱥᱟᱨᱦᱟᱣᱮᱫ ᱵᱮᱱᱟ᱾ ᱚᱱᱟᱛᱮ ᱡᱟ ᱦᱤᱡᱩᱜ ᱠᱟᱱ ᱫᱤᱱ ᱨᱮ ᱥᱟᱭ ᱥᱟᱭ ᱟᱨᱦᱚᱸᱧ ᱥᱟᱨᱦᱟᱣ ᱵᱮᱱᱟ, ᱟᱨᱦᱚᱸ ᱱᱟᱯᱟᱭ ᱤᱧ ᱢᱮᱱ ᱦᱚᱪᱚᱭᱟ᱾ ᱱᱚᱣᱟ ᱜᱮ ᱵᱟᱲᱮ, ᱱᱚᱰᱮ ᱜᱮ ᱤᱧ ᱱᱚᱣᱟ ᱠᱟᱛᱷᱟ ᱨᱮᱜᱮᱧ ᱢᱩᱪᱟᱹᱫ ᱮᱫᱟ᱾ ᱢᱟ ᱡᱚᱦᱟᱨ᱾